ᱟᱵᱚ ᱥᱟᱱᱛᱟᱞ ᱥᱚᱢᱟᱡᱽ ᱨᱮᱫᱚ ᱟᱹᱰᱤ ᱵᱟᱹᱲᱛᱤ ᱟᱸᱫᱷᱟ ᱯᱟᱹᱛᱭᱟᱹᱣ ᱢᱮᱱᱟᱜᱼᱟ᱾ ᱚᱡᱷᱟ ᱠᱚᱣᱟᱜ ᱠᱟᱛᱷᱟ ᱞᱮᱠᱟᱛᱮ ᱛᱤᱦᱤᱧ ᱟᱵᱚ ᱥᱟᱱᱛᱟᱞ ᱥᱚᱢᱟᱡᱽ ᱨᱮ ᱟᱹᱰᱤ ᱩᱛᱟᱹᱨ ᱞᱟᱹᱲᱦᱟᱹᱭ ᱡᱷᱚᱜᱽᱲᱟ ᱟᱨ ᱜᱚᱡ ᱜᱚᱯᱚᱡ ᱦᱩᱭᱩᱜ ᱠᱟᱱᱟ᱾ ᱚᱱᱠᱟᱱᱟᱜ ᱵᱷᱤᱰᱤᱭᱳ ᱜᱮ ᱛᱤᱦᱤᱧ ᱟᱹᱜᱩ ᱟᱠᱟᱫᱟᱹᱧ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱟᱹᱞᱤᱧ ᱫᱚᱞᱤᱧ ᱨᱩᱣᱟᱹᱜ ᱠᱟᱱᱟ, ᱥᱟᱹᱨᱤ ᱜᱮ ᱨᱩᱣᱟᱹᱜ ᱠᱟᱱᱛᱮ ᱪᱟᱸᱫᱚᱭ ᱥᱟᱹᱡᱟᱹᱭᱮᱫ ᱞᱤᱧᱟ ᱟᱨ ᱵᱟᱹᱞᱤᱧ ᱵᱮᱥᱚᱜᱼᱟ, ᱜᱚᱡᱚᱜ ᱟᱹᱞᱤᱧ᱾ ᱟᱨ ᱱᱚᱜᱼᱚᱭ ᱮᱱᱛᱮᱫ ᱱᱚᱣᱟ ᱫᱟᱜ ᱫᱩᱞ ᱫᱚ ᱟᱭᱢᱟ ᱛᱮᱠᱷᱟᱨᱮ ᱢᱮᱛᱟᱣ ᱟᱠᱟᱫ ᱞᱤᱧᱟ, ᱞᱟᱦᱟᱛᱮ ᱯᱮ ᱛᱮᱠᱷᱟᱨ, ᱟᱨ ᱱᱤᱭᱟᱹ ᱫᱚᱢ ᱦᱚᱸᱭ ᱢᱮᱱ ᱟᱠᱟᱫ, ᱱᱩᱭ ᱫᱚ ᱵᱟᱭ ᱵᱮᱥᱚᱜᱼᱟ᱾ ᱩᱱᱤ ᱢᱟᱹᱭᱮ ᱢᱮᱛᱟᱭ ᱠᱟᱱᱟ, ᱟᱢ ᱜᱚᱜᱚ ᱵᱟᱭ ᱵᱮᱥᱚᱜᱼᱟ, ᱜᱚᱡᱚᱜ ᱜᱮᱭᱟ᱾ ᱟᱨ ᱟᱹᱞᱤᱧ ᱴᱷᱮᱱ ᱨᱚᱲ ᱟᱠᱟᱫ ᱵᱚᱞᱮ, ᱚᱠᱚᱭ ᱫᱟᱜ ᱠᱚ ᱫᱩᱞ ᱟᱠᱟᱫᱤᱧ, ᱚᱱᱠᱟᱱ ᱦᱚᱲ ᱫᱚᱠᱚ ᱜᱚᱡᱚᱜ ᱜᱮᱭᱟ᱾ ᱟᱫᱚ ᱵᱚᱞᱮ ᱥᱟᱹᱨᱤᱜᱮ ᱛᱚ, ᱚᱱᱟᱛᱮ ᱥᱟᱹᱨᱤᱜᱮ ᱟᱭᱢᱟ ᱯᱮ ᱛᱮᱠᱷᱟᱨ ᱞᱤᱧ ᱟᱲᱟᱜ ᱠᱮᱫᱮᱭᱟ ᱟᱯᱱᱟᱨ ᱞᱮᱠᱟᱱ ᱦᱚᱲ ᱢᱮᱱᱛᱮ᱾ ᱟᱫᱚ ᱟᱹᱞᱤᱧ ᱵᱚᱞᱮ ᱟᱹᱞᱤᱧᱟᱜ ᱪᱤᱠᱟᱹᱛᱮ ᱨᱚᱲ ᱠᱮᱫ ᱛᱮ ᱥᱟᱹᱨᱤᱜᱮ ᱵᱟᱹᱞᱤᱧ ᱥᱟᱦᱟᱣ ᱞᱮᱫᱟ᱾ ᱥᱤᱫᱷᱟᱹᱭ ᱢᱮᱱᱫᱟ, ᱵᱟᱭ ᱵᱮᱥᱚᱜᱼᱟ, ᱜᱚᱡᱚᱜ ᱜᱮᱭᱟᱭ᱾ ᱩᱱᱤ ᱜᱚᱜᱚ ᱜᱮ ᱟᱵᱮᱱᱮ ᱢᱮᱛᱟ ᱵᱮᱱᱟ ᱠᱟᱱᱟ ᱵᱚᱞᱮ ᱜᱚᱡᱚᱜ ᱜᱮᱭᱟ᱾ ᱦᱮᱸ, ᱮᱱᱛᱮᱫ ᱚᱱᱟ ᱜᱚᱡᱚᱜ ᱫᱚ ᱟᱹᱞᱤᱧ ᱴᱷᱮᱱ ᱦᱚᱸ ᱨᱚᱲ ᱠᱟᱜ ᱜᱮᱭᱟ ᱟᱨ ᱜᱤᱫᱽᱨᱟᱹ ᱴᱷᱮᱱ ᱦᱚᱸᱭ ᱨᱚᱲ ᱠᱟᱜ ᱜᱮᱭᱟ᱾ ᱚᱱᱟ ᱜᱤᱫᱽᱨᱟᱹ ᱰᱟᱭᱨᱮᱠᱴ ᱟᱵᱮᱱ ᱦᱚᱸᱭ ᱢᱮᱱ ᱠᱟᱜ ᱵᱮᱱᱟ᱾ ᱵᱚᱞᱮ ᱜᱤᱫᱽᱨᱟᱹ ᱴᱷᱮᱱ ᱚᱱᱟ ᱜᱚᱡᱚᱜ ᱫᱚᱭ ᱢᱮᱱᱫᱟ ᱵᱚᱞᱮ ᱵᱟᱭ ᱵᱮᱥᱚᱜᱼᱟ, ᱟᱢ ᱜᱚᱜᱚ ᱜᱚᱡᱚᱜ ᱜᱮᱭᱟᱭ᱾ ᱜᱤᱫᱽᱨᱟᱹᱭ ᱢᱮᱛᱟᱭ ᱠᱟᱱᱟ? ᱦᱮᱸ, ᱩᱱᱤ ᱞᱟᱹᱴᱩ ᱠᱩᱲᱤ ᱢᱮᱛᱟᱭ ᱠᱟᱱ ᱛᱟᱹᱞᱤᱧᱟ᱾ ᱵᱚᱞᱮ ᱪᱮᱫᱟᱜ ᱵᱚᱞᱮ ᱚᱱᱟ ᱠᱟᱛᱷᱟ ᱚᱠᱟᱨᱮ ᱫᱟᱜ ᱫᱩᱞᱮ ᱧᱟᱢ ᱟᱠᱟᱫ ᱞᱮᱭᱟ, ᱚᱱᱟ ᱜᱮ ᱮᱱᱛᱮᱫ ᱤᱱᱟᱹᱜ ᱫᱷᱟᱹᱨᱤᱡ ᱜᱮᱞᱤᱧ᱾ ᱚᱱᱟ ᱫᱚ ᱩᱢᱩᱞ ᱠᱟᱱᱟ, ᱦᱮᱸ᱾ ᱧᱩᱛᱩᱢ ᱢᱟ ᱮᱱᱛᱮᱫ ᱧᱩᱛᱩᱢ ᱟᱠᱟᱫ ᱞᱮ, ᱚᱱᱟ ᱫᱚ ᱜᱤᱫᱽᱨᱟᱹᱭ ᱞᱟᱹᱭᱟ ᱱᱟᱦᱟᱜ, ᱩᱱᱤ ᱪᱮᱫ ᱞᱮᱠᱟᱭ᱾ ᱫᱤᱫᱤ ᱜᱮ ᱦᱮᱣᱟ ᱦᱮᱢ᱾ ᱢᱟ ᱛᱚᱵᱮ ᱩᱱᱠᱩ ᱢᱟ ᱚᱱᱮ ᱚᱱᱠᱟ ᱠᱚ ᱞᱟᱹᱭᱮᱫ ᱠᱟᱱ, ᱥᱟᱹᱨᱤ ᱥᱮ ᱱᱟᱥᱮ ᱠᱟᱱᱟ ᱵᱚᱞᱮ, ᱟᱢ ᱚᱠᱟᱨᱮ ᱫᱟᱜ ᱫᱩᱞ ᱮᱢ ᱞᱟᱹᱭ ᱠᱟᱜ, ᱧᱟᱢ ᱠᱟᱜ ᱠᱚᱣᱟ ᱥᱮ ᱪᱮᱫ ᱞᱮᱠᱟ? ᱟᱫᱚ ᱥᱟᱹᱨᱤ ᱠᱟᱱᱟ ᱥᱮ ᱵᱟᱝ ᱠᱟᱱᱟ, ᱢᱟ ᱟᱢ ᱦᱚᱸ ᱞᱟᱹᱭ ᱥᱟᱰᱮ ᱛᱟᱵᱚᱱ ᱢᱮ, ᱚᱱᱟ ᱜᱮ ᱵᱚᱞᱮ᱾ ᱪᱮᱫ ᱠᱚ ᱡᱷᱟᱜᱽᱲᱟ ᱠᱟᱱ ᱛᱟᱯᱮᱭᱟ? ᱱᱚᱣᱟ ᱠᱟᱛᱷᱟ ᱢᱟ ᱵᱟᱹᱵᱩ, ᱤᱧ ᱢᱟ ᱨᱚᱲ ᱦᱚᱸ ᱵᱟᱹᱧ ᱨᱚᱲ ᱟᱠᱟᱫ, ᱪᱤᱠᱟᱹᱛᱮ ᱤᱧ ᱫᱚᱧ ᱵᱩᱡᱷᱟᱹᱣᱟ? ᱨᱚᱲ ᱜᱮ ᱛᱮ ᱵᱟᱹᱧ ᱨᱚᱲ ᱟᱠᱟᱫᱟ᱾ ᱟᱨ ᱱᱩᱠᱩ ᱥᱩᱡᱤᱛᱟ ᱟᱡ ᱜᱚᱜᱚ, ᱦᱮᱸ᱾ ᱟᱨ ᱩᱱᱤ ᱢᱟᱨᱟᱝ ᱵᱤᱴᱤ, ᱦᱮᱸ᱾ ᱟᱨ ᱩᱱᱤ ᱡᱳᱥᱮᱯ ᱨᱤᱱᱤᱡ᱾ ᱦᱮᱸ᱾ ᱮᱠᱫᱚᱢ ᱤᱧ ᱫᱚ ᱚᱲᱟᱜ ᱨᱤᱧ ᱫᱟᱠᱟ ᱩᱛᱩ ᱠᱟᱱ ᱛᱟᱦᱮᱸᱜᱼᱟ᱾ ᱟᱫᱚ ᱦᱟᱹᱛᱤᱭᱟᱹ ᱛᱮᱠᱚ ᱫᱟᱹᱲ ᱟᱹᱜᱩ ᱠᱮᱫᱟ᱾ ᱫᱟᱹᱲ ᱟᱹᱜᱩ ᱠᱮᱫᱟᱭ ᱩᱱᱤ ᱢᱟᱨᱟᱝ ᱤᱭᱟᱹ ᱥᱩᱡᱤ ᱟᱡ ᱜᱚᱜᱚ ᱟᱨ ᱢᱟᱨᱟᱝ ᱵᱤᱴᱤ ᱟᱨ ᱩᱱᱤ ᱤᱭᱟᱹ ᱫᱚ ᱡᱳᱥᱮᱯ ᱨᱤᱱᱤᱡ ᱫᱚ ᱚᱱᱟ ᱠᱩᱞᱦᱤ ᱥᱮᱫ ᱨᱮᱠᱤᱱ ᱡᱟᱯᱟᱜ ᱠᱟᱱ ᱛᱟᱦᱮᱱᱟ, ᱚᱱᱟ ᱥᱩᱠᱟᱹᱨ ᱛᱟᱠᱚ ᱮᱴᱮᱫ ᱴᱷᱮᱡ᱾ ᱦᱮᱸ᱾ ᱟᱨ ᱥᱩᱡᱤ ᱟᱡ ᱜᱚᱜᱚ ᱫᱚᱭ ᱱᱚᱝᱠᱟᱭᱮᱫᱟ, "ᱩᱰᱩᱝᱚᱜ ᱟᱢ ᱥᱮ ᱵᱟᱢ ᱩᱰᱩᱝᱚᱜᱼᱟ?" ᱱᱤᱛᱮᱢ ᱩᱰᱩᱝᱚᱜᱼᱟ ᱥᱮ ᱵᱟᱢ ᱩᱰᱩᱝᱚᱜᱼᱟ, ᱵᱟᱠᱷᱟᱡ ᱱᱤᱛ ᱞᱟᱝ ᱞᱮᱵᱮᱫ ᱠᱩᱪᱟᱹ ᱢᱮᱭᱟ ᱪᱩᱞᱦᱟᱹ᱾ ᱟᱫᱚᱧ ᱢᱮᱱᱫᱟ, ᱪᱮᱫ ᱵᱟᱠᱷᱨᱟᱧ ᱩᱰᱩᱝᱚᱜᱼᱟ? ᱱᱩᱭ ᱥᱚᱡᱷᱮ ᱟᱡ ᱜᱚᱜᱚ᱾ ᱥᱚᱡᱷᱮ ᱟᱡ ᱜᱚᱜᱚ᱾ ᱟᱨ ᱤᱧ ᱫᱚ ᱚᱱᱟ ᱵᱟᱰᱟᱭ ᱦᱚᱸ ᱵᱟᱹᱧ ᱵᱟᱰᱟᱭ ᱡᱚᱝᱟᱜ ᱠᱟᱱᱟ, ᱵᱩᱡᱷᱟᱹᱣ ᱦᱚᱸ ᱵᱟᱹᱧ ᱵᱩᱡᱷᱟᱹᱣ ᱡᱚᱝᱟᱜ ᱠᱟᱱᱟ᱾ ᱟᱫᱚᱧ ᱢᱮᱱᱫᱟ, ᱪᱮᱫ ᱠᱟᱛᱷᱟ ᱠᱟᱱᱟ, ᱵᱟᱝ ᱠᱟᱛᱷᱟ ᱠᱟᱱᱟ, ᱢᱚᱡᱽ ᱛᱮ ᱵᱟᱢ ᱞᱟᱹᱭᱟᱹᱧᱟ, ᱪᱮᱫᱟᱜ ᱮᱢ ᱮᱜᱮᱨᱤᱧᱟ? ᱚᱨ ᱛᱩᱫ ᱢᱮᱭᱟ ᱞᱟᱝ, ᱞᱮᱵᱮᱫ ᱢᱮᱭᱟ ᱞᱟᱝ ᱱᱚᱣᱟ ᱪᱩᱞᱦᱟᱹ ᱛᱮ᱾ ᱪᱮᱫᱟᱜ ᱚᱱᱟ ᱠᱟᱛᱷᱟ ᱫᱚᱢ ᱢᱤᱛᱟᱹᱧ ᱠᱟᱱᱟ? ᱛᱚᱵᱮ ᱤᱧ ᱨᱮᱱ ᱵᱟᱵᱟ ᱦᱚᱲ ᱵᱟᱭ ᱛᱟᱦᱮᱱ ᱠᱷᱟᱡ ᱫᱚ ᱵᱟᱢ ᱜᱚᱡ ᱠᱤᱧᱟᱹ? ᱦᱮᱸ? ᱵᱟᱢ ᱜᱚᱡ ᱠᱤᱧᱟᱹ? ᱪᱮᱫᱟᱜ ᱚᱱᱠᱟ ᱫᱚᱢ ᱮᱜᱮᱨᱤᱧ ᱠᱟᱱᱟ? ᱥᱟᱺᱰᱷᱤᱱ ᱜᱟᱲᱟᱝ, ᱰᱟᱹᱱ ᱜᱟᱲᱟᱝ ᱟᱹᱧ ᱢᱟᱹᱭ᱾ ᱱᱤᱛ ᱞᱟᱝ ᱞᱮᱵᱮᱫ ᱠᱩᱪᱟᱹ ᱢᱮᱭᱟ ᱱᱚᱰᱮ ᱜᱮ᱾ ᱟᱯᱮ ᱡᱷᱟᱜᱽᱲᱟ ᱞᱮᱱᱟ? ᱦᱮᱸ? ᱴᱷᱤᱠ ᱜᱮᱭᱟ, ᱰᱟᱹᱱ ᱠᱚ ᱧᱟᱢ ᱟᱠᱟᱫᱤᱧᱟ᱾ ᱚᱠᱟ ᱦᱤᱞᱳᱜ ᱨᱮᱭᱟᱜ ᱠᱟᱛᱷᱟ ᱠᱟᱱᱟ ᱱᱚᱣᱟ ᱫᱚ? ᱥᱟᱹᱠᱟᱹᱞ ᱦᱤᱞᱳᱜ᱾ ᱥᱟᱹᱠᱟᱹᱞ ᱦᱤᱞᱳᱜ᱾ ᱥᱟᱹᱠᱟᱹᱞ ᱦᱤᱞᱳᱜ 9 ᱵᱟᱡᱮ ᱥᱚᱢᱚᱭ ᱛᱟᱦᱮᱸ ᱠᱟᱱᱟ᱾ ᱟᱫᱚ ᱚᱱᱟ ᱡᱷᱟᱜᱽᱲᱟ ᱡᱚᱠᱷᱚᱱ ᱵᱟᱠᱚ ᱛᱟᱦᱮᱱᱟ ᱡᱟᱦᱟᱸᱭ ᱠᱚ? ᱟᱯᱮ ᱯᱮ ᱡᱷᱟᱜᱽᱲᱟᱜ ᱵᱚᱞᱮ? ᱩᱱᱤ ᱢᱟᱭ ᱢᱮᱱᱮᱫ ᱠᱟᱱ ᱵᱟᱹᱧ ᱨᱚᱲ ᱠᱟᱜ, ᱢᱟ ᱟᱢ ᱥᱟᱹᱨᱤ ᱠᱟᱱᱟ ᱥᱮ ᱱᱟᱥᱮ ᱠᱟᱱᱟ, ᱟᱢ ᱞᱟᱹᱭ ᱛᱟᱵᱚᱱ ᱢᱮ᱾ ᱥᱟᱹᱨᱤᱱᱟᱜ ᱜᱮ ᱢᱮᱱ ᱠᱟᱹᱫᱤᱧᱟ, ᱞᱚᱠᱠᱷᱤ ᱵᱟᱨ ᱥᱮᱛᱟᱜ ᱵᱮᱞᱟ᱾ ᱢᱮᱛᱟᱹᱧ ᱠᱟᱱᱟᱭ, "ᱟᱢ ᱜᱚᱜᱚ ᱫᱚ ᱢᱮ?" ᱟᱫᱚᱧ ᱞᱟᱹᱭ ᱟᱫᱮᱭᱟ, "ᱤᱧ ᱜᱚᱜᱚ ᱫᱚᱭ ᱨᱩᱣᱟᱹᱜ ᱠᱟᱱᱟ᱾" ᱟᱫᱚᱭ ᱢᱮᱛᱟᱹᱧ ᱠᱟᱱᱟ, "ᱟᱢ ᱜᱚᱜᱚ ᱫᱚ ᱯᱟᱯ ᱯᱟᱲᱟᱣ ᱠᱟᱫᱮᱭᱟ, ᱥᱟᱹᱡᱟᱹᱭᱚᱜ ᱠᱟᱱᱟᱭ, ᱟᱢ ᱜᱚᱜᱚ ᱫᱚ ᱵᱟᱭ ᱵᱟᱧᱪᱟᱜ, ᱜᱚᱡᱚᱜ ᱜᱮᱭᱟ᱾" ᱜᱮᱰᱮ ᱠᱟᱴᱟ ᱟᱨ ᱟᱢᱵᱟᱥ ᱠᱟᱹᱞᱤ ᱟᱨ ᱟᱢ ᱜᱚᱜᱚ ᱯᱮ ᱦᱚᱲ ᱛᱮ ᱜᱤᱰᱤ ᱡᱷᱚᱵ ᱨᱮ ᱫᱟᱜ ᱠᱚ ᱫᱩᱞ ᱠᱟᱫᱤᱧᱟ᱾ ᱱᱚᱰᱮ ᱜᱤᱧ ᱞᱟᱹᱭ ᱢᱩᱪᱟᱹᱫ ᱠᱮᱫᱟ᱾